ᱱᱩᱭ ᱜᱮᱭ ᱩᱰᱩᱠ ᱠᱚᱣᱟᱭ, ᱱᱩᱭ ᱫᱚ ᱡᱚᱜᱽ ᱢᱟᱺᱡᱷᱤ ᱠᱟᱱᱟᱭ᱾ ᱱᱩᱭ ᱫᱚ ᱡᱚᱛᱚ ᱦᱚᱲ ᱵᱚᱱ ᱞᱟᱹᱭ ᱛᱟᱵᱚᱱᱟ᱾ ᱢᱟ, ᱱᱤᱭᱟᱹ ᱱᱩᱭ ᱫᱚ ᱥᱟᱲᱜᱤᱧ ᱠᱟᱱᱟᱭ᱾ ᱦᱳᱭ᱾ ᱦᱮᱞᱳ ᱜᱟᱛᱮ ᱠᱚ, ᱪᱮᱫ ᱞᱮᱠᱟ ᱯᱮ ᱛᱟᱦᱮᱸ ᱵᱟᱲᱟᱭ ᱠᱟᱱᱟ? ᱟᱥᱚᱜ ᱠᱟᱹᱱᱟᱹᱧ ᱢᱚᱡᱽ ᱜᱮ ᱢᱮᱱᱟᱜ ᱵᱟᱲᱟ ᱯᱮᱭᱟ᱾ ᱤᱧ ᱜᱮ ᱥᱤᱵᱞᱟᱞ ᱦᱮᱢᱵᱨᱚᱢ, ᱥᱩᱱᱤᱛᱟ ᱥᱚᱨᱮᱱ ᱤᱭᱩᱴᱩᱵᱽ ᱪᱮᱱᱮᱞ ᱨᱮ ᱡᱚᱛᱚ ᱦᱚᱲ ᱥᱟᱹᱜᱩᱱ ᱫᱟᱨᱟᱢᱮᱫ ᱯᱮᱭᱟᱧ᱾ ᱟᱨ ᱛᱤᱦᱤᱧ ᱫᱚᱧ ᱧᱮᱞ ᱦᱚᱪᱚ ᱵᱚᱱᱟ, ᱠᱟᱹᱢᱤ ᱵᱟᱲᱟᱭᱮᱫᱟ, ᱛᱤᱦᱤᱧ ᱫᱚᱧ ᱧᱮᱞ ᱦᱚᱪᱚ ᱵᱚᱱᱟ, ᱛᱤᱦᱤᱧ ᱫᱚ ᱜᱟᱫᱚᱭ ᱞᱮᱠᱟᱱ ᱫᱤᱱ ᱠᱟᱱᱟ, ᱪᱮᱫ ᱞᱮᱠᱟ ᱜᱟᱫᱚᱭ ᱦᱩᱭᱩᱜ ᱠᱟᱱᱟ ᱚᱱᱟᱧ ᱧᱮᱞ ᱦᱚᱪᱚ ᱵᱚᱱᱟ᱾ ᱛᱟᱦᱚᱞᱮ ᱢᱩᱪᱟᱹᱫ ᱫᱷᱟᱹᱨᱤᱡ ᱵᱷᱤᱰᱤᱭᱳ ᱧᱮᱞ ᱛᱟᱵᱚᱱ ᱯᱮ ᱟᱨ ᱞᱟᱭᱤᱠ ᱛᱟᱵᱚᱱ ᱯᱮ ᱟᱨ ᱠᱚᱢᱮᱱᱴ ᱛᱟᱵᱚᱱ ᱯᱮ᱾ ᱢᱟ ᱞᱟᱭᱤᱠ, ᱱᱟᱣᱟ ᱜᱮ ᱤᱭᱩᱴᱩᱵᱽ ᱪᱮᱱᱮᱞ ᱯᱮ ᱦᱮᱡ ᱞᱮᱱ ᱠᱷᱟᱡ ᱱᱤᱭᱟᱹ ᱡᱚᱛᱚ ᱠᱚᱲᱟ ᱠᱚᱜᱮ ᱥᱟᱵᱥᱠᱨᱟᱭᱤᱵ ᱠᱟᱛᱮ ᱫᱚᱦᱚ ᱠᱟᱛᱟ ᱵᱚᱱ ᱯᱮ᱾ ᱵᱷᱤᱰᱤᱭᱳᱧ ᱟᱲᱟᱜ ᱞᱮᱠᱷᱟᱡ ᱡᱚᱛᱚ ᱦᱚᱲ ᱠᱷᱚᱱ ᱞᱟᱦᱟ ᱨᱮᱯᱮ ᱧᱮᱞ ᱛᱟᱵᱚᱱᱟ᱾ ᱡᱚᱛᱚ ᱜᱮ ᱟᱵᱚ ᱠᱚᱣᱟᱜ ᱠᱟᱱᱟ᱾ ᱱᱩᱭ ᱫᱚᱭ ᱥᱟᱲᱜᱤᱧ ᱠᱟᱱᱟᱭ, ᱱᱚᱜᱼᱚᱭ ᱱᱩᱭ ᱜᱮᱭ ᱩᱰᱩᱠ ᱠᱚᱣᱟᱭ, ᱱᱩᱭ ᱫᱚ ᱡᱚᱜᱽ ᱢᱟᱺᱡᱷᱤ ᱠᱟᱱᱟᱭ᱾ ᱱᱩᱭ ᱫᱚ ᱡᱚᱛᱚ ᱦᱚᱲ ᱵᱚᱱ ᱞᱟᱹᱭ ᱛᱟᱵᱚᱱᱟ᱾ ᱢᱟ, ᱱᱤᱭᱟᱹ ᱱᱩᱭ ᱫᱚ ᱥᱟᱲᱜᱤᱧ ᱠᱟᱱᱟᱭ᱾ ᱦᱳᱭ᱾ ᱛᱟᱦᱚᱞᱮ ᱢᱩᱪᱟᱹᱫ ᱫᱷᱟᱹᱨᱤᱡ ᱵᱷᱤᱰᱤᱭᱳ ᱧᱮᱞ ᱛᱟᱵᱚᱱ ᱯᱮ ᱦᱟᱸᱜ, ᱧᱮᱞ ᱛᱟᱵᱚᱱ᱾ ᱦᱮᱞᱳ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱪᱮᱫ ᱞᱮᱠᱟ ᱠᱚ ᱥᱮᱨᱮᱧᱮᱫ ᱛᱟᱞᱮᱭᱟ ᱥᱚᱨᱦᱟᱭ ᱨᱮ᱾ ᱱᱩᱭ ᱫᱚ ᱤᱧ ᱦᱚᱯᱚᱱ ᱵᱟᱭ ᱦᱩᱭᱩᱜ ᱠᱟᱱᱟ, ᱩᱱᱤ ᱫᱚ ᱤᱧ ᱛᱮᱭᱟᱝ, ᱩᱱᱤ ᱫᱚ ᱤᱧ ᱠᱟᱹᱠᱤ, ᱩᱱᱤ ᱫᱟᱠᱟᱭ ᱡᱚᱢ ᱠᱟᱱᱟ ᱤᱭᱩᱴᱩᱵᱽ ᱵᱟᱞᱟ ᱫᱚ᱾ ᱚᱸᱰᱮ ᱤᱧ᱾ ᱟᱨ ᱢᱚᱡᱽ ᱜᱮ᱾ ᱩᱱᱤ ᱱᱩᱭ ᱢᱟ᱾ ᱱᱩᱭ ᱡᱟᱶᱟᱭ ᱜᱚᱢᱠᱮ ᱛᱮ ᱤᱫᱤᱭᱟᱭ ᱠᱟᱱᱟ᱾ ᱱᱮ ᱮᱦᱚᱵ ᱮᱱᱟ᱾ ᱞᱟᱡᱟᱣ ᱧᱚᱜᱚᱜ ᱠᱟᱱᱟᱭ᱾ ᱟᱵᱮᱱ ᱴᱷᱮᱱ ᱠᱷᱚᱱᱟᱜ ᱞᱤᱧ ᱪᱮᱫᱟ, ᱟᱹᱞᱤᱧ ᱫᱚ᱾ ᱞᱟᱹᱴᱩ ᱦᱚᱲ ᱴᱷᱮᱱ ᱠᱷᱚᱱᱟᱜ ᱵᱟᱹᱞᱤᱧ ᱪᱮᱫ ᱞᱮᱠᱷᱟᱱ ᱟᱹᱞᱤᱧ ᱫᱚ ᱚᱠᱟ ᱠᱷᱚᱱ ᱞᱤᱧ ᱪᱮᱫᱟ? ᱱᱚᱜᱼᱚᱭ ᱵᱟᱵᱟ ᱠᱟᱱᱟᱭ᱾ ᱱᱚᱜᱼᱚᱭ ᱟᱢ ᱫᱚᱢ ᱪᱮᱫ ᱠᱟᱜ ᱥᱮ? ᱚᱠᱟ ᱠᱷᱚᱱ? ᱵᱟᱞᱮ ᱵᱟᱲᱟᱭᱟ᱾ ᱪᱤᱠᱟᱹ ᱛᱮᱞᱮ ᱵᱟᱲᱟᱭᱟ? ᱟᱢ ᱜᱮ ᱡᱩᱫᱤ ᱵᱟᱢ ᱪᱮᱫ ᱟᱞᱮ ᱠᱷᱟᱱ, ᱚᱠᱟ ᱠᱷᱚᱱᱟᱜ ᱞᱮ ᱪᱮᱫᱟ ᱟᱞᱮ? ᱭᱟ, ᱢᱟ ᱛᱮ ᱟᱢ ᱫᱚ ᱵᱟᱨᱭᱟ ᱜᱟᱱ ᱞᱮ ᱪᱮᱫᱟ ᱚᱸᱰᱮ ᱠᱷᱚᱱ, ᱛᱚᱵᱮ ᱥᱮ᱾ ᱦᱳᱭ, ᱱᱩᱠᱩ ᱠᱚ ᱟᱯᱟᱡᱚᱜ ᱠᱟᱱᱟ, ᱞᱟᱡᱟᱣ ᱧᱚᱜᱚᱜ ᱠᱟᱱᱟ ᱠᱚ᱾ ᱵᱷᱤᱰᱤᱭᱳ ᱭᱮᱫ ᱠᱚᱣᱟᱹᱧ᱾ ᱦᱳᱭ᱾ ᱢᱟᱨᱟᱝ ᱵᱩᱨᱩ ᱪᱚᱴ ᱨᱮ ᱦᱟᱹᱛᱤ ᱛᱮ ᱪᱩᱴᱤᱭᱟᱹ ᱥᱤᱭᱟᱹᱜ ᱠᱟᱱᱟ᱾ ᱛᱤᱨᱤᱞ ᱛᱮ ᱠᱩᱲᱤ ᱥᱮᱨᱮᱧᱟᱭ ᱠᱟᱱᱟ᱾ ᱢᱟᱨᱟᱝ ᱵᱩᱨᱩ ᱪᱚᱴ ᱨᱮ ᱦᱳᱭ, ᱛᱟ ᱰᱷᱚᱞ᱾ ᱦᱟᱹᱛᱤ ᱛᱮ ᱪᱩᱴᱤᱭᱟᱹ ᱥᱤᱭᱟᱹᱜ ᱠᱟᱱᱟ᱾ ᱥᱤᱭᱟᱹᱜ ᱥᱤᱭᱟᱹᱜ ᱢᱮᱦᱮᱢᱟᱨ ᱠᱩᱲᱤ ᱠᱟᱹᱲᱵᱤ ᱠᱩᱲᱤ ᱦᱚᱭ ᱛᱟᱭᱱᱚᱢ ᱛᱮᱜᱮ ᱜᱮᱞᱮᱭᱮᱱᱟ᱾ ᱱᱚᱝᱠᱟᱭ ᱢᱮ ᱞᱩᱠᱷᱤ, ᱱᱚᱝᱠᱟᱭ ᱯᱮ, ᱱᱚᱝᱠᱟ᱾ ᱤᱧ ᱛᱮᱭᱟᱝ ᱮᱱᱮᱡ ᱫᱟ ᱱᱚᱰᱮ᱾ ᱥᱟᱢᱟᱝ ᱢᱮ ᱱᱟ᱾ ᱥᱟᱢᱟᱝ ᱢᱮ ᱟᱨ ᱢᱮᱱᱟ, ᱱᱚᱝᱠᱟᱭ ᱯᱮ, ᱤᱧ ᱛᱮᱭᱟᱝ ᱥᱮᱨᱮᱧ ᱫᱟ ᱪᱮᱫ ᱞᱮᱠᱟ᱾ ᱥᱟᱹᱨ, ᱥᱟᱹᱨ, ᱥᱟᱹᱨ᱾ ᱞᱟᱡᱟᱣ ᱧᱚᱜᱚᱜ ᱠᱟᱱᱟ᱾ ᱯᱚᱨᱚᱵᱽ ᱠᱟᱱᱟ, ᱟᱫᱚ ᱪᱤᱠᱟᱹ ᱢᱮᱭᱟ ᱩᱱᱤ ᱫᱚ? ᱥᱚᱨᱦᱟᱭ ᱯᱚᱨᱚᱵᱽ᱾ ᱦᱮᱞᱳ᱾ ᱜᱚᱴᱟ ᱫᱤᱥᱚᱢ ᱠᱚ ᱢᱟᱱᱟᱣ ᱮᱫᱟ᱾ ᱥᱚᱨᱦᱟᱭ, ᱟᱯᱮᱭᱟᱜ ᱫᱟᱜ ᱢᱟᱹᱰᱤ ᱫᱟᱠᱟ ᱧᱩ ᱦᱚᱪᱚᱭ ᱢᱮ, ᱡᱚᱢ ᱦᱚᱪᱚᱭ ᱯᱮ, ᱨᱟᱹᱥᱠᱟᱹ ᱨᱮᱢ ᱛᱟᱦᱮᱱᱟ ᱟᱨ ᱪᱟᱞᱟᱜ ᱟᱹᱧ ᱚᱲᱟᱜ᱾ ᱤᱱᱟᱹᱜ ᱛᱮ ᱱᱤᱭᱟᱹ ᱚᱲᱟᱜ ᱨᱮᱱ ᱦᱚᱲ ᱦᱮᱡ ᱦᱤᱡᱩᱜᱼᱟ, ᱩᱱᱤ ᱟᱹᱜᱩᱭᱟ᱾ ᱱᱤᱭᱟᱹ ᱚᱲᱟᱜ ᱨᱮᱱ ᱦᱚᱲ ᱵᱟᱹᱱᱩᱭᱟ᱾ ᱳ, ᱜᱚᱜᱚ᱾ ᱦᱮᱸ, ᱵᱟᱹᱱᱩᱭᱟ᱾ ᱵᱟᱹᱱᱩᱭᱟ? ᱦᱮᱸ᱾ ᱟᱨ ᱵᱩᱰᱷᱤ ᱠᱩᱲᱤ ᱚᱠᱚᱭ ᱢᱟ, ᱢᱟ, ᱥᱮᱨᱮᱧ ᱜᱚᱫ ᱯᱮ, ᱵᱟᱠᱷᱟᱡ ᱤᱧ ᱦᱚᱸᱧ ᱪᱟᱞᱟᱜ ᱠᱟᱱᱟ᱾ ᱢᱟ, ᱢᱟ, ᱥᱮᱨᱮᱧ ᱤᱧ ᱵᱟᱹᱜᱤ ᱦᱚᱴᱚ ᱟᱯᱮ ᱠᱟᱱᱟ᱾ ᱟᱨᱮ ᱦᱟᱺᱰᱤ ᱦᱟᱹᱠᱩ ᱵᱟᱠᱚ ᱮᱢᱟᱭ ᱵᱟᱹᱴᱤ ᱨᱮ, ᱫᱟᱹᱣᱲᱟᱹ ᱠᱚ ᱵᱟᱠᱚ ᱮᱢᱟᱹᱧᱟ᱾ ᱱᱚᱜᱼᱚ ᱱᱚᱝᱠᱟ ᱟᱞᱮ ᱫᱚᱞᱮ ᱨᱟᱹᱥᱠᱟᱹ ᱵᱟᱲᱟᱭᱮᱫᱟ᱾ ᱵᱟᱠᱚ ᱮᱢᱟᱭ ᱫᱟᱹᱣᱲᱟᱹ ᱨᱮ, ᱦᱟᱺᱰᱤ ᱦᱟᱹᱠᱩ ᱫᱟᱹᱣᱲᱟᱹ ᱠᱚ ᱵᱟᱠᱚ ᱮᱭ, ᱮᱭ, ᱥᱩᱨ, ᱥᱩᱨ᱾ ᱦᱟᱱᱟ ᱵᱟᱹᱴᱤ ᱧᱩᱭᱟ, ᱱᱚᱣᱟ ᱵᱟᱹᱴᱤ ᱫᱩᱞᱟ, ᱯᱩᱨᱟᱹ ᱧᱩ ᱛᱮᱧ ᱜᱤᱛᱤᱡ ᱟᱠᱟᱱ᱾ ᱟᱨᱮ, ᱡᱩᱨᱤ ᱯᱩᱨᱤ ᱛᱟᱦᱮᱱ ᱠᱟᱱᱟ, ᱨᱟᱹᱥᱠᱟᱹ ᱛᱮᱞᱟᱝ ᱛᱟᱦᱮᱱᱟ, ᱡᱩᱨᱤ ᱯᱩᱨᱤ ᱵᱟᱹᱱᱩᱜ᱾ ᱛᱩᱢᱫᱟᱜ ᱦᱚᱸ ᱵᱟᱝ ᱥᱟᱰᱮ ᱠᱟᱱ ᱛᱤᱧᱟᱹ᱾